ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱱᱟ ᱫᱮ᱾ ᱪᱮᱫ ᱱᱟ? ᱮᱱᱟ 200 ᱴᱟᱠᱟ ᱩᱫᱷᱟᱹᱨ ᱮᱢ ᱦᱟᱛᱟᱲᱟᱹᱧ ᱢᱮᱥᱮ᱾ ᱪᱮᱫᱟᱜ ᱱᱟ? ᱮᱱᱟ ᱟᱵᱚ ᱥᱮᱫ ᱨᱮ ᱚᱱᱮ ᱦᱩᱞᱤ ᱢᱮᱞᱟ ᱪᱟᱹᱞᱩ ᱟᱠᱟᱱ ᱫᱚ ᱟᱹᱰᱤ ᱨᱟᱹᱥᱠᱟᱹ ᱜᱮ᱾ ᱦᱳᱭ, ᱵᱷᱟᱹᱜᱤ ᱵᱷᱟᱹᱜᱤ ᱡᱟᱛᱨᱟ ᱠᱚ ᱦᱤᱡᱩᱜ ᱠᱟᱱᱟ᱾ ᱦᱮᱸ᱾ ᱧᱮᱧᱮᱞ ᱪᱟᱞᱟᱣ ᱦᱩᱭ ᱠᱚᱜᱼᱟ, ᱤᱧ ᱢᱟ ᱯᱩᱭᱥᱟᱹ ᱢᱟ ᱵᱟᱹᱱᱩᱜ ᱛᱤᱧ᱾ ᱮᱱᱟ ᱚᱠᱟ ᱪᱟᱵᱟ ᱠᱮᱫ ᱛᱟᱢᱟ? ᱦᱮᱸ? ᱚᱠᱟ ᱪᱟᱵᱟ ᱠᱮᱫ ᱛᱟᱢᱟ? ᱪᱟᱵᱟ ᱟᱠᱟᱱᱟ᱾ ᱢᱤᱫ ᱛᱮᱵᱚᱱ ᱪᱟᱞᱟᱜᱼᱟ, ᱤᱧ ᱞᱟᱹᱭᱮᱫ ᱛᱟᱦᱮᱸᱜᱼᱟ, ᱟᱫᱚ ᱟᱹᱵᱤᱱ ᱜᱮ ᱴᱤᱠᱚᱴᱟᱹᱧ ᱵᱤᱱ᱾ ᱴᱤᱠᱚᱴ? ᱦᱮᱸ? ᱮᱱᱟ ᱚᱸᱰᱮᱢ ᱪᱟᱞᱟᱜ ᱠᱷᱟᱱ ᱫᱩᱱᱤᱭᱟᱹ ᱡᱤᱱᱤᱥᱮᱢ ᱦᱟᱛᱟᱣᱟ᱾ ᱟᱫᱚ? ᱚᱱᱟ ᱯᱩᱭᱥᱟᱹ ᱫᱚ ᱚᱠᱟ ᱠᱷᱚᱱ ᱡᱟᱹᱥᱛᱤ ᱛᱮ ᱟᱢ ᱮᱢᱟ? ᱵᱟᱝᱟ, 200 ᱴᱟᱠᱟ ᱛᱮᱢ ᱦᱩᱭᱩᱜᱼᱟ ᱛᱚ᱾ ᱦᱮᱸ? ᱮᱱᱟ ᱴᱤᱠᱚᱴ ᱠᱮᱜ ᱤᱧ, ᱦᱮᱸ? ᱟᱨ ᱤᱱᱟᱹ ᱠᱷᱟᱱ ᱜᱮ ᱤᱧ ᱫᱚᱧ ᱦᱩᱭᱩᱜᱼᱟ᱾ ᱟᱨ ᱡᱮ ᱚᱱᱮ ᱡᱚᱢ ᱠᱟᱛᱷᱟᱢ ᱞᱟᱹᱭᱮᱜᱼᱟ, ᱦᱮᱸ? ᱚᱱᱮ ᱡᱮ ᱪᱚᱬᱟ ᱠᱚ ᱡᱚᱢ, ᱪᱚᱬᱟ ᱠᱚ᱾ ᱚᱱᱟ ᱫᱚ ᱩᱱᱠᱩ ᱫᱩᱫᱲᱩᱢ ᱡᱚᱠᱷᱟᱡ ᱤᱧ ᱤᱫᱤ ᱜᱚᱫ ᱠᱟᱜᱼᱟ, ᱵᱟᱠᱚ ᱴᱷᱤᱠᱟᱹ᱾ ᱮᱱᱟ ᱟᱹᱰᱤ ᱢᱚᱡᱽ ᱞᱟᱹᱭ ᱠᱮᱫᱟ᱾ ᱮᱱᱟ, ᱟᱫᱚ ᱟᱹᱰᱤ ᱫᱤᱱ ᱦᱩᱭᱱᱟ ᱥᱮ, ᱩᱱᱠᱩ ᱢᱟ ᱞᱟᱸᱜᱟ ᱪᱟᱵᱟ ᱟᱠᱟᱱᱟ ᱠᱚ᱾ ᱱᱮᱛᱟᱨ ᱫᱚ ᱟᱸᱡᱚᱢ ᱢᱮ ᱫᱟᱹᱭ, ᱱᱮᱛᱟᱨ ᱫᱚ ᱚᱱᱟ ᱵᱷᱤᱰᱤᱭᱳ ᱠᱚᱠᱚ ᱩᱴᱷᱟᱹᱣᱮᱫ ᱠᱚᱣᱟ ᱦᱚᱲ᱾ ᱠᱮᱢᱮᱨᱟ, ᱥᱤᱥᱤ ᱠᱮᱢᱮᱨᱟ ᱠᱚᱠᱚ ᱞᱟᱜᱟᱭᱮᱫᱼᱟ᱾ ᱥᱤᱥᱤ ᱠᱮᱢᱮᱨᱟ ᱫᱚ ᱵᱟᱝᱟ, ᱢᱳᱵᱟᱭᱤᱞ ᱤᱫᱤ ᱠᱟᱛᱮ ᱠᱚ ᱪᱟᱞᱟᱜ ᱠᱟᱱᱟ᱾ ᱡᱚᱛᱚ ᱦᱚᱲ ᱜᱮ ᱢᱮᱱᱟᱜ ᱡᱚᱛᱚ ᱦᱚᱲᱟᱜ ᱛᱤ ᱨᱮᱜᱮ ᱢᱳᱵᱟᱭᱤᱞ᱾ ᱡᱟᱦᱟᱸᱭ ᱜᱮ ᱧᱮᱞ ᱠᱮᱫ ᱢᱮ, ᱦᱮᱸ, ᱩᱱᱤ ᱫᱩᱫᱲᱩᱢ ᱮᱱᱟ, ᱚᱱᱟ ᱴᱷᱤᱠ ᱜᱮᱭᱟ, ᱚᱱᱟ ᱫᱩᱫᱲᱩᱢ ᱵᱤᱱ ᱞᱟᱹᱭ ᱠᱮᱜᱼᱟ᱾ ᱡᱟᱦᱟᱸ ᱨᱮ ᱵᱷᱤᱲ ᱠᱚᱜᱼᱟ, ᱚᱸᱰᱮ ᱫᱟᱠᱟᱧ ᱡᱚᱢᱟ᱾ ᱟᱹᱨᱩᱵ ᱠᱟᱛᱮ ᱦᱟᱱᱠᱟ ᱛᱤᱧ ᱛᱟᱵ ᱯᱟᱨᱚᱢᱚᱜᱼᱟ, ᱟᱹᱨᱩᱵᱚᱜ ᱥᱮᱱᱛᱮ᱾ ᱥᱟᱢᱱᱟ ᱥᱮᱱ ᱛᱮᱫᱚ ᱵᱟᱹᱧ ᱩᱰᱩᱠᱚᱜᱼᱟ᱾ ᱮᱱᱟ ᱫᱚ ᱤᱧ ᱫᱩᱧ ᱢᱮᱛᱟᱢ ᱠᱟᱱᱟ, ᱤᱧ ᱫᱚ ᱵᱟᱹᱧ ᱮᱢ ᱫᱟᱲᱮᱭᱟᱢᱟ ᱯᱩᱭᱥᱟᱹ ᱫᱚ, ᱵᱟᱲᱟᱭ᱾ ᱠᱷᱟᱹᱞᱤ ᱴᱤᱠᱤᱴ ᱯᱩᱭᱥᱟᱹ ᱤᱢᱟᱹᱧ ᱵᱤᱱ, ᱡᱚᱢ ᱯᱩᱭᱥᱟᱹ ᱫᱚ ᱴᱮᱱᱥᱚᱱ ᱵᱟᱝ, ᱤᱧᱤᱧ ᱡᱚᱢᱟ ᱡᱟᱦᱟᱸ ᱞᱮᱠᱟ ᱛᱮᱜᱮ᱾ ᱦᱳᱭ, ᱚᱱᱟ ᱴᱷᱤᱠ ᱜᱮᱭᱟ, ᱤᱧᱤᱧ ᱮᱢᱟᱢᱟ᱾ ᱦᱩᱭᱱᱟ᱾ ᱦᱳᱭ, ᱪᱚᱞᱚ᱾ ᱟᱨ ᱵᱟᱠᱷᱟᱡ ᱫᱚ ᱢᱤᱫᱴᱮᱡ ᱴᱤᱠᱤᱴ ᱛᱮ ᱵᱚᱞᱚ ᱦᱚᱸ ᱜᱟᱱᱚᱜᱼᱟ᱾ ᱢᱤᱫᱴᱮᱡ ᱞᱮᱠᱟ ᱚᱱᱟ, ᱚᱱᱟ ᱫᱚ ᱪᱮᱫ ᱞᱮᱠᱟ? ᱴᱤᱠᱚᱴ ᱟᱹᱜᱩ ᱠᱮᱜᱼᱟ ᱵᱤᱱ, ᱦᱮᱸ? ᱚᱱᱟ ᱵᱚᱱ ᱠᱟᱞᱟᱨ ᱡᱮᱨᱚᱠᱥ ᱜᱚᱫ ᱠᱟᱜᱼᱟ᱾ ᱠᱟᱞᱟᱨ ᱡᱮᱨᱚᱠᱥ ᱠᱮᱜᱼᱟ ᱵᱚᱱ, ᱦᱮᱸ? ᱚᱸᱰᱮ ᱫᱚ, ᱚᱸᱰᱮ ᱠᱚ ᱛᱤᱸᱜᱩ ᱠᱚᱜ ᱠᱟᱱ ᱫᱚ, ᱪᱤᱞᱤ ᱠᱚ ᱛᱤᱸᱜᱩᱱ ᱠᱟᱱᱟ? ᱪᱤᱞᱤ? ᱦᱮᱸ? ᱠᱚᱲᱟ ᱠᱚ, ᱟᱵᱚ ᱥᱟᱱᱛᱟᱲ ᱠᱚᱲᱟ᱾ ᱩᱱᱠᱩ ᱦᱟᱸᱜ ᱵᱮᱥ ᱴᱷᱤᱠ ᱠᱚ ᱧᱮᱞ ᱛᱮ ᱛᱤᱱᱟᱹᱜ ᱱᱚᱢᱵᱚᱨᱟᱜ ᱠᱟᱱᱟ, ᱛᱤᱱᱟᱹᱜ ᱵᱟᱠᱚ ᱧᱮᱞᱟ? ᱚ, ᱥᱟᱥᱟᱝ ᱴᱤᱠᱚᱴ ᱠᱟᱱᱟ, ᱪᱤᱨᱟᱹ ᱠᱮᱜᱼᱟᱭ, ᱤᱫᱤ ᱠᱮᱜᱼᱟᱭ᱾ ᱟᱢᱮᱢ ᱟᱹᱜᱩᱭᱟ ᱴᱤᱠᱚᱴ, ᱡᱮᱨᱚᱠᱥ ᱫᱚᱠᱟᱱᱤᱧ ᱪᱟᱞᱟᱜ ᱛᱤᱧ ᱡᱮᱨᱚᱠᱥ ᱟᱹᱜᱩᱭᱟ᱾ ᱠᱟᱞᱟᱨ ᱡᱮᱨᱚᱠᱥ᱾ ᱥᱟᱥᱟᱝ ᱜᱮ ᱧᱮᱞᱚᱜᱼᱟ ᱯᱮᱭᱟ᱾ ᱦᱩᱭᱱᱟ? ᱞᱟᱭᱤᱱ ᱠᱚᱜᱼᱟ ᱵᱚᱱ᱾ ᱟᱢᱟᱜ ᱦᱚᱸᱭ ᱪᱤᱨᱟᱹᱭᱟ, ᱤᱧᱟᱹᱜ ᱦᱚᱸᱭ ᱪᱤᱨᱟᱹᱭᱟ, ᱱᱩᱭᱟᱜ ᱦᱚᱸᱭ ᱪᱤᱨᱟᱹᱭᱟ᱾ ᱦᱟᱸᱰᱮ ᱵᱚᱞᱚᱭᱮᱱ ᱯᱚᱨᱮ, ᱦᱟᱸᱰᱮ ᱵᱟᱵᱚᱱ ᱫᱩᱲᱩᱵᱼᱟ, ᱚᱠᱚᱭ ᱵᱮᱨᱮᱫ ᱤᱧᱟᱭ ᱢᱟᱥᱮ, ᱵᱮᱨᱮᱫ ᱮᱱᱠᱷᱟᱱ ᱱᱚᱜᱼᱚᱭ ᱛᱤᱧ ᱴᱤᱠᱚᱴ᱾ ᱦᱳᱭ, ᱱᱚᱜᱼᱚᱭ ᱴᱤᱠᱚᱴ᱾ ᱦᱮᱸ, ᱪᱮᱫᱟᱜ ᱛᱟᱨ ᱟᱯᱮ ᱱᱚᱰᱮ, ᱟᱯᱮ ᱪᱮᱫᱟᱜ ᱛᱟᱨ ᱯᱮᱭᱟ ᱯᱮᱭᱟ ᱯᱮ ᱟᱹᱠᱷᱨᱤᱧ ᱠᱟᱜᱼᱟ? ᱦᱳᱭ᱾ ᱤᱧᱟᱜ ᱫᱚ ᱱᱚᱣᱟ ᱠᱟᱱᱟ᱾ ᱟᱢᱟᱜ ᱫᱚ ᱱᱟ ᱟᱹᱰᱤ ᱵᱩᱫᱽᱫᱷᱤ ᱢᱮᱱᱟᱜᱼᱟ, ᱵᱟᱝ? ᱵᱟᱪᱮ᱾ ᱟᱨ ᱡᱟᱹᱥᱛᱤ ᱡᱩᱫᱤ ᱠᱚ ᱞᱟᱹᱭᱟ, ᱚᱱᱟ ᱫᱚ ᱛᱟᱯᱟᱢᱟ᱾ ᱛᱟᱯᱟᱢᱟᱢ ᱩᱱᱠᱩ ᱥᱟᱞᱟᱜ᱾ ᱩᱱᱠᱩ ᱠᱚᱢᱤᱴᱤ ᱥᱟᱞᱟᱜ ᱪᱤᱭᱟᱹᱨ ᱠᱚ ᱵᱟᱹᱧ ᱜᱚᱜᱟ᱾ ᱤᱱᱟ᱾ ᱟᱹᱰᱤ ᱤᱭᱟᱹ ᱠᱷᱟᱛᱟᱨᱱᱟᱠ ᱠᱩᱲᱤ ᱠᱟᱱᱟ ᱵᱟᱪᱮ ᱱᱩᱭ ᱫᱚ᱾ ᱟᱹᱞᱤᱧ ᱫᱚᱞᱤᱧ ᱪᱟᱞᱟᱜ ᱠᱟᱱᱟ ᱢᱟ᱾ ᱦᱮᱸ? ᱮ, ᱱᱩᱭ ᱜᱚᱲᱚᱢ ᱦᱟᱲᱟᱢ ᱫᱚ ᱪᱮᱫ ᱮ ᱪᱤᱠᱟᱹᱭᱮᱫᱼᱟᱭ ᱱᱚᱰᱮ? ᱮ, ᱦᱟᱲᱟᱢ ᱢᱟ, ᱤᱭᱟᱹ, ᱜᱚᱲᱚᱢ ᱵᱚᱦᱚᱜ, ᱤᱧ ᱫᱚ ᱮᱱᱟᱝ ᱨᱮ ᱦᱮᱡ ᱠᱟᱛᱮᱧ ᱦᱚᱨᱦᱚ ᱟᱠᱟᱫ ᱢᱮᱱᱟ, ᱚᱠᱟᱭᱮᱱᱟ ᱱᱩᱭ ᱦᱚᱲ ᱫᱚ? ᱮ, ᱦᱮᱸ᱾ ᱚᱠᱚᱭᱮᱢ ᱯᱟᱱᱛᱮᱭᱟᱭ ᱠᱟᱱ ᱛᱟᱦᱮᱸᱫ? ᱚᱠᱚᱭ ᱯᱟᱱᱛᱮ ᱫᱚ ᱵᱟᱝᱟ, ᱟᱯᱮ ᱚᱲᱟᱜ ᱜᱮ ᱦᱮᱡ ᱠᱟᱱᱟ, ᱧᱟᱢ ᱠᱮᱫ ᱯᱮᱧ, ᱡᱷᱚᱛᱚ ᱦᱚᱲ ᱥᱩᱵᱤᱫᱷᱟ ᱮᱱᱟ, ᱵᱩᱡᱷᱟᱹᱣ? ᱚᱦᱚ᱾ ᱤᱭᱟᱹ, ᱠᱟᱛᱷᱟ ᱫᱚ ᱪᱮᱫ ᱦᱚᱸ ᱵᱟᱝᱟ᱾ ᱦᱟᱹᱱᱠᱩ ᱪᱚᱨᱯᱮ ᱛᱟᱠᱚ ᱚᱲᱟᱜ ᱨᱮ ᱛᱮᱦᱮᱧ ᱱᱟᱜ ᱦᱩᱲᱩ ᱥᱚᱝ᱾ ᱚᱦᱚ, ᱛᱮᱦᱮᱧ? ᱦᱳᱭ᱾ ᱤᱭᱟᱹ, ᱪᱚᱨᱯᱮ ᱛᱟ ᱦᱩᱲᱩ ᱥᱚᱝ ᱚᱠᱚᱭ ᱵᱟᱯᱞᱟᱜ ᱠᱟᱱᱟ? ᱤᱭᱟᱹ, ᱵᱟᱯᱞᱟ ᱫᱚ ᱵᱟᱝᱟ᱾ ᱟᱫᱚ? ᱮᱱᱟ ᱵᱟᱯᱞᱟᱜ ᱟᱠᱚ ᱵᱟ᱾ ᱮᱱᱟ ᱩᱱᱠᱩ ᱚᱲᱟᱜ ᱨᱮᱜᱮ ᱦᱟᱱᱮ ᱜᱚᱡ ᱮᱱ ᱫᱚ ᱩᱱᱠᱩ᱾ ᱵᱷᱟᱸᱰᱟᱱ ᱮ, ᱥᱟᱹᱨᱤ ᱜᱮ ᱜᱚᱲᱚᱢ ᱵᱚᱦᱚᱜ ᱫᱚ ᱴᱷᱤᱠᱟᱹ ᱦᱚᱸ ᱵᱟᱭ ᱴᱷᱤᱠᱟᱹ ᱫᱟᱲᱮᱭᱟᱜ ᱠᱟᱱᱟ᱾ ᱴᱷᱤᱠᱟᱹ ᱠᱮᱜᱼᱟ, ᱴᱷᱤᱠᱟᱹ ᱠᱮᱜᱼᱟ᱾ ᱩᱱᱤ ᱯᱮᱴᱷᱟᱲ ᱛᱟᱠᱚᱭ ᱜᱚᱡ ᱮᱱ ᱫᱚ ᱵᱟ᱾ ᱮᱱᱟ ᱫᱟᱹᱭ ᱟᱢ ᱫᱚ ᱯᱮᱴᱷᱟᱲ ᱫᱚ ᱵᱟᱝᱟ, ᱩᱱᱤ ᱟᱫᱚ? ᱦᱟᱲᱟᱢᱮ ᱜᱚᱡ ᱮᱱ ᱛᱟᱠᱚ ᱫᱚ᱾ ᱦᱟᱲᱟᱢ? ᱟᱫᱚ? ᱥᱟᱹᱨᱤ ᱜᱮ ᱜᱚᱲᱚᱢ ᱵᱚᱦᱚᱜ ᱮ, ᱟᱫᱚ ᱫᱚ ᱟᱫᱚ ᱴᱚᱞᱟ ᱠᱚᱨᱮ ᱫᱚ ᱛᱟᱦᱮᱱ ᱠᱟᱱᱟ ᱥᱮ ᱵᱟᱝᱟ ᱱᱤᱛᱚᱜ? ᱛᱟᱦᱮᱱ ᱠᱟᱱᱟ, ᱚᱱᱟ ᱦᱟᱱᱟ ᱱᱟᱣᱟ ᱛᱤᱥ ᱛᱤᱥ ᱮ ᱜᱚᱡ? ᱤᱱᱟᱹ ᱢᱟ ᱜᱚᱡ ᱠᱟᱛᱮ ᱢᱤᱫ ᱵᱟᱨ ᱥᱮᱨᱢᱟ ᱦᱩᱭᱮᱱ ᱜᱮᱭᱟ᱾ ᱟᱫᱚ ᱵᱷᱟᱸᱰᱟᱱ ᱠᱚ ᱵᱟᱠᱚ ᱩᱢ ᱞᱮᱱ ᱛᱟᱦᱮᱸᱫ, ᱱᱚᱜᱼᱚᱭ ᱱᱤᱭᱟᱹ ᱫᱷᱟᱣ ᱱᱟᱜ ᱵᱷᱟᱸᱰᱟᱱ ᱠᱚ ᱩᱢᱟ, ᱦᱩᱲᱩ ᱠᱚ ᱥᱚᱝᱮᱜᱼᱟ, ᱵᱩᱡᱷᱟᱹᱣ ᱥᱮ? ᱦᱳᱭ᱾ ᱟᱪᱪᱷᱟ, ᱟᱪᱪᱷᱟ, ᱱᱤᱭᱟᱹ ᱫᱷᱟᱣ ᱢᱟᱱᱮ ᱦᱩᱲᱩ ᱠᱚ ᱥᱚᱝᱟ? ᱦᱳᱭ᱾ ᱛᱮᱦᱮᱧ ᱦᱟᱸᱜ? ᱦᱳᱭ, ᱛᱮᱦᱮᱧ᱾ ᱚ, ᱦᱳᱭ᱾ ᱦᱳᱭ, ᱱᱟᱯᱟᱭ ᱜᱮ᱾ ᱚ, ᱚᱱᱟ ᱞᱟᱹᱞᱟᱹᱭ ᱜᱮᱢ ᱦᱮᱡ ᱟᱠᱟᱱᱟ? ᱚᱱᱟ ᱞᱟᱹᱞᱟᱹᱭ ᱜᱤᱧ ᱦᱮᱡ ᱟᱠᱟᱱᱟ᱾ ᱟᱫᱚ ᱡᱟᱦᱳ, ᱱᱩᱠᱤᱱ ᱜᱚᱲᱚᱢ ᱵᱟᱹᱦᱩ ᱛᱤᱠᱤᱱ ᱦᱚᱸ ᱟᱹᱵᱤᱱ ᱦᱚᱸᱧ ᱧᱟᱢ ᱠᱮᱫ ᱵᱤᱱᱟ, ᱵᱩᱡᱷᱟᱹᱣ᱾ ᱟᱫᱚᱧ ᱥᱩᱵᱤᱫᱷᱟ ᱮᱱᱟ ᱟᱨ ᱦᱟᱱᱛᱮ ᱮᱴᱟᱜ ᱦᱳᱭ, ᱡᱚᱛᱚᱢ ᱞᱟᱹᱭᱟᱫ ᱞᱮᱭᱟ᱾ ᱦᱳᱭ, ᱫᱩ ᱞᱟᱹᱭ ᱟᱠᱚᱢ ᱜᱚᱴᱟ᱾ ᱦᱚᱸ, ᱴᱷᱤᱠ ᱜᱮᱭᱟ, ᱢᱟ ᱜᱚᱲᱚᱢ ᱵᱟᱹᱦᱩ, ᱦᱮᱸ? ᱢᱟ ᱛᱚᱵᱮ, ᱦᱳᱭ᱾ ᱦᱚᱸ, ᱫᱩ, ᱫᱩ᱾ ᱫᱩ, ᱫᱩ, ᱢᱟᱲᱟᱝ᱾ ᱦᱚᱸ, ᱦᱚᱸ, ᱦᱚᱸ᱾ ᱮᱱᱟ ᱫᱟᱹᱭ᱾ ᱪᱮᱫ? ᱮᱱᱟ ᱞᱚᱜᱚᱱ ᱧᱚᱜ ᱵᱚᱱ ᱥᱮᱱᱚᱜᱼᱟ ᱱᱟ, ᱟᱵᱚ ᱫᱚᱵᱚᱱ ᱥᱟᱺᱜᱤᱧ ᱧᱚᱜ ᱜᱮᱭᱟ, ᱵᱩᱡᱷᱟᱹᱣ? ᱦᱮᱸ, ᱱᱚᱰᱮ ᱠᱷᱚᱱ ᱢᱟ ᱥᱟᱺᱜᱤᱧ ᱢᱮᱱᱫᱚ ᱦᱟᱱᱟ ᱢᱩᱪᱟᱹᱫ ᱩᱛᱟᱹᱨ ᱨᱮᱱ ᱩᱱᱠᱩ ᱚᱲᱟᱜ ᱢᱮᱱᱟᱜᱼᱟ᱾ ᱟᱬᱜᱚ ᱪᱮᱛᱟᱱ᱾ ᱚᱱᱟ ᱠᱷᱟᱹᱛᱤᱨ ᱞᱚᱜᱚᱱ ᱧᱚᱜ ᱵᱚᱱ ᱥᱮᱱᱚᱜᱼᱟ᱾ ᱟᱨ ᱛᱟᱲᱟᱢ ᱦᱩᱭᱩᱜ ᱠᱟᱱᱟ, ᱧᱤᱫᱟᱹ ᱟᱢ ᱫᱤᱫᱤ᱾ ᱵᱟᱨ ᱯᱮ ᱪᱟᱨ ᱦᱟᱺᱰᱤ ᱧᱩ ᱠᱟᱛᱮᱫ ᱵᱚᱱ ᱦᱤᱡᱩᱜᱼᱟ᱾ ᱦᱳᱭ, ᱪᱚᱞᱚ ᱵᱚ᱾ ᱟᱨ ᱛᱟᱭᱚᱢ ᱛᱮᱢ ᱥᱮᱱᱚᱜ ᱛᱮᱦᱚᱸ ᱵᱟᱢ ᱯᱟᱲᱟᱣᱟ᱾ ᱵᱟᱢ ᱯᱟᱲᱟᱣᱟ, ᱦᱳᱭ᱾ ᱦᱳᱭ᱾ ᱟᱨ ᱥᱤᱵᱤᱞ ᱦᱟᱺᱰᱤ ᱠᱚᱠᱚ ᱧᱩ ᱪᱟᱵᱟᱭᱟ, ᱧᱩ ᱪᱟᱵᱟᱭᱟ᱾ ᱟᱫᱚ? ᱡᱚᱡᱚᱣᱟᱜ ᱠᱚ, ᱡᱚᱡᱚᱣᱟᱜ ᱠᱚᱠᱚ ᱥᱟᱨᱮᱡ᱾ ᱮᱱᱟ ᱱᱤᱛᱚᱜ ᱮᱦᱚᱵ ᱠᱮᱜᱼᱟ, ᱱᱤᱛ ᱫᱚ ᱵᱟᱵᱚᱱ ᱥᱮᱱᱚᱜᱼᱟ᱾ ᱟᱫᱚ? ᱦᱟᱯᱮ ᱟᱡ ᱮ ᱞᱟᱹᱭ ᱯᱩᱨᱟᱹᱣ ᱵᱟᱲᱟ ᱟᱠᱚ ᱜᱮ᱾ ᱤᱧ ᱦᱚᱸ ᱠᱟᱹᱴᱤᱡ ᱠᱟᱹᱢᱤ ᱠᱚᱧ ᱧᱮᱞ ᱞᱮᱜᱮ ᱚᱲᱟᱜ ᱨᱮ᱾ ᱵᱟᱝ, ᱟᱢᱮᱢ ᱞᱟᱹᱭ ᱠᱮᱜᱼᱟ ᱥᱮ ᱪᱟᱵᱟ ᱮᱢᱟᱱᱚᱜᱼᱟ ᱥᱤᱵᱤᱞ ᱦᱟᱺᱰᱤ ᱠᱚ, ᱚᱱᱟ ᱟᱫᱚ ᱱᱤᱛ ᱨᱮ ᱪᱟᱞᱟᱣ ᱥᱮᱱ ᱠᱟᱹᱢᱤ ᱠᱚᱵᱚᱱ ᱯᱩᱨᱟᱹᱣ ᱵᱟᱲᱟ ᱞᱮᱜᱮ, ᱪᱮᱫ ᱠᱚ ᱦᱮᱱᱟᱜ ᱠᱷᱟᱱ ᱫᱚ ᱠᱟᱹᱢᱤ ᱵᱟᱲᱟᱭ ᱵᱤᱱ, ᱤᱱᱟᱹ ᱯᱚᱨᱮ ᱦᱟᱸᱜ ᱵᱚᱱ ᱥᱮᱱ᱾ ᱟᱪᱪᱷᱟ, ᱦᱳᱭ, ᱦᱩᱭᱱᱟ? ᱦᱳᱭ, ᱴᱷᱤᱠ ᱜᱮᱭᱟ᱾ ᱴᱷᱤᱠ ᱜᱮᱭᱟ, ᱢᱟ ᱛᱚᱵᱮ ᱢᱟᱹᱭ, ᱦᱮᱸ᱾ ᱟᱹᱞᱤᱧ ᱫᱚᱞᱤᱧ ᱪᱟᱞᱟᱣ ᱞᱮᱱ ᱜᱮ᱾ ᱮ ᱢᱟᱨᱟᱜ ᱟᱭᱳ, ᱮᱱᱟ ᱫᱮ ᱟᱨ ᱢᱤᱫ ᱵᱟᱹᱴᱤ ᱜᱟᱱ ᱵᱷᱩᱨᱟᱹᱜ ᱟᱹᱧ ᱯᱮ᱾ ᱟᱯᱮ ᱢᱟ ᱵᱟᱨ ᱯᱮ ᱵᱟᱹᱴᱤ ᱠᱟᱛᱮ ᱯᱮ ᱧᱩ ᱦᱩᱭ ᱠᱮᱜᱼᱟ᱾ ᱤᱧ ᱢᱟ ᱱᱤᱛ ᱫᱷᱟᱹᱵᱤᱡ ᱦᱚᱸ ᱟᱹᱰᱤ ᱠᱚᱢ ᱜᱤᱧ ᱧᱩ ᱠᱟᱜᱼᱟ᱾ ᱫᱮ ᱯᱮ ᱤᱢᱟᱹᱧ ᱠᱟᱱᱟ ᱥᱮ ᱰᱤᱯᱪᱤ ᱠᱩᱧ ᱴᱷᱮᱞᱟᱣ ᱜᱩᱲᱫᱟᱹᱣ ᱜᱚᱫ ᱠᱟᱜᱼᱟ ᱦᱟᱸᱜ᱾ ᱮ ᱦᱟᱛᱚᱢ, ᱪᱤᱠᱟᱹᱜ ᱠᱟᱱᱟᱢ? ᱮ ᱦᱟᱛᱚᱢ, ᱦᱟᱛᱚᱢ, ᱚᱠᱟᱛᱮᱢ ᱪᱟᱞᱟᱜ ᱠᱟᱱᱟ? ᱱᱚᱝᱠᱟ ᱰᱷᱤᱞᱟᱹᱝ ᱰᱷᱤᱞᱟᱹᱝ ᱛᱮ ᱫᱚ ᱛᱤᱱᱟᱹᱜ ᱮᱢ ᱧᱩ ᱠᱟᱜ ᱞᱟᱹᱭ ᱢᱮᱥᱮ? ᱚᱠᱚᱭ ᱠᱟᱱᱟᱢ ᱵᱟᱹᱵᱩ ᱟᱢ? ᱤᱧ ᱫᱚ ᱨᱩᱴᱷᱤᱭᱟᱹ, ᱨᱩᱴᱷᱤᱭᱟᱹ, ᱨᱚᱠᱮᱴ ᱦᱚᱯᱚᱱ᱾ ᱨᱚᱠᱮᱴ ᱦᱚᱯᱚᱱ ᱨᱩᱴᱷᱤᱭᱟᱹ? ᱦᱳᱭ, ᱨᱚᱠᱮᱴ ᱦᱚᱯᱚᱱ ᱨᱩᱴᱷᱤᱭᱟᱹ᱾ ᱚᱠᱟᱛᱮᱢ ᱪᱟᱞᱟᱜ ᱠᱟᱱᱟ? ᱮ ᱵᱟᱹᱵᱩ, ᱦᱮᱸ᱾ ᱟᱯᱮ ᱚᱲᱟᱜ ᱢᱟ ᱢᱩᱨᱩᱰᱤ ᱫᱚ᱾ ᱦᱳᱭ᱾ ᱟᱫᱚ ᱟᱞᱮ ᱟᱹᱛᱩ ᱨᱮᱫᱚ ᱪᱮᱫ ᱮᱢ ᱪᱤᱠᱟᱹᱭᱟ? ᱟᱢ ᱜᱮ ᱪᱮᱫ ᱮᱢ ᱪᱤᱠᱟᱹᱭᱟ? ᱱᱚᱣᱟ ᱫᱚ ᱟᱯᱮ ᱟᱹᱛᱩ ᱫᱚ ᱵᱟᱝ ᱠᱟᱱᱟ, ᱱᱚᱣᱟ ᱫᱚ ᱟᱞᱮ ᱟᱹᱛᱩ ᱠᱟᱱᱟ᱾ ᱟᱯᱮ ᱟᱹᱛᱩ? ᱟᱫᱚ ᱟᱞᱮ ᱟᱹᱛᱩ ᱫᱚ ᱚᱠᱟᱨᱮᱢ ᱪᱟᱞᱟᱜ ᱠᱟᱱᱟ? ᱮ ᱵᱟᱹᱵᱩ ᱨᱩᱴᱷᱤᱭᱟᱹ, ᱥᱟᱹᱨᱤᱢ ᱞᱟᱹᱭᱮᱜᱼᱟ, ᱱᱚᱣᱟ ᱫᱚ ᱟᱯᱮ ᱟᱹᱛᱩ? ᱟᱞᱮ ᱟᱹᱛᱩ ᱠᱟᱱᱟ ᱱᱚᱣᱟ ᱫᱚ᱾ ᱚᱠᱚᱭ ᱟᱹᱜᱩ ᱠᱤᱫᱤᱧᱟ ᱱᱚᱣᱟ? ᱦᱟᱺᱰᱤ ᱟᱹᱜᱩ ᱟᱠᱟᱫ ᱢᱮᱭᱟ, ᱦᱟᱺᱰᱤ᱾ ᱦᱟᱺᱰᱤ? ᱦᱳᱭ, ᱚᱠᱟᱨᱮᱢ ᱧᱩ ᱠᱮᱜᱼᱟ ᱤᱱᱟᱹ ᱫᱚ? ᱮ ᱵᱟᱹᱵᱩ, ᱥᱟᱹᱨᱤᱧ ᱞᱟᱹᱭᱮᱜᱼᱟ, ᱟᱞᱮ ᱟᱹᱛᱩ ᱨᱮ ᱦᱩᱲᱩ ᱠᱚ ᱥᱚᱝᱮᱫ ᱛᱟᱦᱮᱸᱜᱼᱟ, ᱵᱩᱡᱷᱟᱹᱣ? ᱦᱚᱸ᱾ ᱟᱫᱚ ᱚᱸᱰᱮ ᱜᱮ ᱤᱧ ᱫᱩᱧ ᱛᱟᱦᱮᱸ ᱠᱟᱱᱟ᱾ ᱛᱟᱦᱮᱸ ᱠᱟᱱᱟᱢ? ᱟᱫᱚ ᱪᱤᱠᱟᱹᱛᱮ ᱱᱚᱛᱮᱧ ᱥᱮᱴᱮᱨᱱᱟ, ᱤᱧ ᱢᱟ ᱵᱟᱹᱧ ᱴᱷᱤᱠᱟᱹ ᱠᱟᱜᱼᱟ᱾ ᱵᱩᱞ ᱠᱟᱱᱟᱢ, ᱚᱱᱟᱛᱮ ᱵᱟᱢ ᱴᱷᱤᱠᱟᱹᱭᱟ᱾ ᱪᱚ, ᱟᱯᱮ ᱚᱲᱟᱜ ᱤᱧ ᱤᱫᱤ ᱦᱚᱴᱚ ᱠᱟᱢᱟ᱾ ᱦᱮᱸ? ᱪᱚ, ᱚᱲᱟᱜ ᱤᱧ ᱤᱫᱤ ᱦᱚᱴᱚ ᱠᱟᱢᱟ᱾ ᱮ ᱵᱟᱹᱵᱩ, ᱨᱩᱴᱷᱤᱭᱟᱹ᱾ ᱦᱮᱸ, ᱦᱟᱛᱚᱢ᱾ ᱦᱮᱸ᱾ ᱦᱮᱸ, ᱦᱟᱛᱚᱢ᱾ ᱟᱢ ᱜᱮ ᱪᱮᱫ ᱪᱚᱝ ᱮᱢ ᱵᱩᱞ ᱟᱠᱟᱱᱟ, ᱚᱱᱟ ᱠᱷᱟᱹᱛᱤᱨ ᱟᱞᱮ ᱟᱹᱛᱩ ᱛᱮᱢ ᱦᱮᱡ ᱟᱠᱟᱱᱟ, ᱤᱧ ᱫᱚ ᱪᱟᱞᱟᱣ ᱦᱚᱪᱚᱣᱟᱹᱧ ᱢᱮ᱾ ᱮ ᱦᱟᱛᱚᱢ, ᱱᱚᱣᱟ ᱫᱚ ᱪᱮᱫ ᱠᱟᱛᱷᱟ ᱵᱤᱱ ᱞᱟᱹᱭᱮᱜᱼᱟ? ᱦᱮᱸ? ᱟᱹᱵᱤᱱ ᱜᱮᱵᱤᱱ ᱵᱩᱞ ᱟᱠᱟᱱᱟ, ᱟᱨᱚ ᱵᱮᱥ ᱞᱮᱠᱟ ᱛᱤᱸᱜᱩᱱ ᱵᱤᱱ᱾ ᱪᱚᱞᱚ, ᱚᱲᱟᱜ ᱤᱧ ᱤᱫᱤ ᱵᱤᱱᱟ, ᱪᱚᱞᱚ, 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 ᱤᱧ ᱪᱚᱞᱚ᱾ ᱫᱚ ᱵᱟᱹᱧ ᱵᱩᱞ ᱟᱠᱟᱱᱟ᱾ ᱵᱩᱞ ᱟᱠᱟᱱᱟ ᱵᱤᱱ᱾ ᱪᱮᱫᱟᱜ ᱨᱩᱴᱷᱤᱭᱟᱹ ᱵᱟᱹᱵᱤᱱ ᱵᱩᱡᱷᱟᱹᱣ ᱵᱟᱹᱵᱩ᱾ ᱠᱟᱱᱟ? ᱨᱩᱴᱷᱤᱭᱟᱹ ᱵᱟᱹᱵᱩ, ᱤᱧ ᱫᱚ ᱵᱟᱹᱧ ᱵᱩᱞ ᱟᱠᱟᱱᱟ᱾ ᱥᱟᱦᱮᱵ ᱵᱤᱱ ᱥᱮ? ᱮ, ᱚᱠᱟ ᱛᱮᱢ ᱦᱮᱡ ᱟᱠᱟᱱᱟ? ᱦᱮᱱᱟ, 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 ᱚᱠᱟ ᱛᱮᱢ ᱦᱮᱡ ᱟᱠᱟᱱᱟ? ᱦᱮᱱᱟ ᱢᱟ᱾ ᱚᱠᱟ? ᱤᱢᱤᱱ ᱵᱮᱥ ᱞᱮᱠᱟ᱾ ᱮᱱᱟ ᱢᱟ᱾ ᱮᱱᱟ ᱚᱠᱚᱭ ᱯᱮ ᱞᱟᱹᱭ ᱠᱮᱫ? ᱚᱠᱚᱭ ᱞᱮ ᱞᱟᱹᱭ ᱠᱟᱱᱟ? ᱚᱠᱟ ᱛᱮᱢ ᱦᱮᱡ ᱟᱠᱟᱱᱟ ᱮᱱᱟ? ᱚᱠᱚᱭ ᱵᱩᱞ ᱪᱟᱵᱟ ᱟᱠᱟᱱ ᱫᱚ? ᱮᱱᱟ ᱥᱟᱵᱮ ᱢᱮᱱᱟ᱾ ᱦᱟᱯᱮ, ᱦᱟᱯᱮ, ᱥᱟᱵ ᱵᱚᱛᱚᱨ ᱜᱮ ᱵᱩᱡᱷᱟᱹᱣᱟ, ᱚᱠᱟ ᱠᱚᱨᱮ ᱛᱟᱨᱟ ᱫᱮᱡ ᱤᱧ ᱪᱤᱠᱟᱹᱭᱮᱱᱟ? ᱮᱢ ᱢᱟᱹᱭ, ᱮᱢ ᱢᱟᱹᱭ, ᱦᱟᱯᱮ᱾ ᱦᱟᱯᱮ, ᱵᱮᱨᱮᱫ᱾ ᱚᱱᱟᱛᱮ ᱦᱟᱯᱮ ᱮᱱᱟᱝ ᱜᱩᱛᱩᱞ ᱦᱚᱪᱚᱧ ᱠᱟᱱ ᱫᱚ᱾ ᱦᱟᱯᱮ, ᱦᱟᱯᱮ, ᱵᱮᱨᱮᱫ᱾ ᱮᱱᱟ ᱧᱩ ᱢᱟ ᱡᱚᱛᱚ ᱦᱚᱲ ᱜᱮᱵᱚ ᱧᱩ ᱠᱮᱜᱼᱟ᱾ ᱪᱮᱫ ᱱᱟ ᱤᱭᱟᱹ, ᱚᱱᱟ ᱤᱭᱟᱹ ᱤᱠᱲᱩᱢ ᱦᱟᱹᱨᱤᱡ ᱫᱚ ᱦᱮᱱᱟᱜ? ᱵᱟᱝᱟ, ᱦᱟᱯᱮ᱾ ᱵᱟᱝᱟ, ᱟᱵᱚ ᱢᱟ ᱢᱤᱫ ᱛᱮᱵᱚ ᱨᱚᱯᱚᱲᱮᱱᱟ, ᱢᱤᱫ ᱛᱮᱵᱚ ᱵᱟᱝᱟ, ᱦᱤᱡᱩᱜᱼᱟ᱾ ᱵᱮᱨᱮᱫ ᱦᱳᱭ᱾ ᱦᱟᱯᱮ᱾ ᱟᱫᱚ ᱚᱠᱚᱭ ᱱᱟ ᱱᱚᱛᱮ ᱫᱟᱹᱲ ᱟᱹᱜᱩ ᱫᱚᱭ ᱞᱟᱹᱭ ᱠᱟᱜ ᱢᱮ? ᱮ ᱢᱟᱹᱭ, ᱟᱸᱡᱚᱢ᱾ ᱦᱮᱸ᱾ ᱮ ᱢᱟᱹᱭ, ᱟᱹᱵᱤᱱ ᱫᱚ ᱚᱸᱰᱮᱧ ᱧᱮᱞ ᱠᱮᱫ ᱵᱤᱱᱟ, ᱧᱩᱭᱮᱫ ᱛᱟᱦᱮᱸᱫ ᱵᱤᱱ, ᱵᱩᱡᱷᱟᱹᱣ? ᱦᱳᱭ, ᱟᱞᱮ ᱨᱚᱯᱚᱲ ᱠᱟᱱ ᱛᱟᱦᱮᱸᱫ᱾ ᱦᱳᱭ, ᱨᱚᱯᱚᱲ ᱠᱟᱱ ᱛᱟᱦᱮᱸᱫ ᱯᱮ, ᱟᱫᱚ ᱤᱧ ᱫᱚᱧ ᱞᱟᱹᱭᱮᱫᱼᱟ, ᱱᱩᱠᱩ ᱫᱚ ᱦᱟᱸᱜ ᱠᱚ ᱜᱷᱟᱹᱲᱤᱡᱚᱜ ᱜᱮᱭᱟ᱾ ᱚᱱᱟ ᱠᱷᱟᱹᱛᱤᱨ ᱟᱫᱚ ᱤᱧ ᱫᱚᱧ ᱢᱟᱲᱟᱝ ᱮᱱᱟ᱾ ᱚ, ᱢᱟᱲᱟᱝ ᱮᱱᱟᱢ, ᱟᱫᱚ ᱱᱟᱦᱟᱜ ᱢᱩᱨᱩᱫ ᱜᱷᱩᱴᱩ ᱥᱮᱱᱮᱢ ᱦᱮᱡ ᱟᱫᱚ ᱱᱚᱛᱮ ᱫᱚ ᱚᱠᱟ ᱥᱮᱱᱮᱢ ᱦᱮᱡ ᱟᱠᱟᱱᱟ? ᱟᱵᱚ ᱚᱲᱟᱜ ᱢᱟ ᱦᱟᱱᱛᱮ ᱨᱮ ᱛᱟᱦᱮᱸ᱾ ᱮᱴᱟᱜ ᱦᱟᱱᱛᱮ ᱫᱚ ᱚᱠᱟᱛᱮᱢ ᱦᱮᱡ ᱟᱠᱟᱱᱟ? ᱚᱱᱟᱜᱤᱧ ᱵᱩᱡᱷᱟᱹᱣ ᱠᱟᱱᱟ, ᱦᱟᱱᱟ ᱟᱢᱜᱮ ᱚᱱᱟ ᱮ ᱵᱟᱹᱵᱩ, ᱵᱷᱟᱹᱜᱤᱭᱮᱱᱟ ᱱᱚᱰᱮᱢ ᱥᱟᱵ ᱫᱟᱨᱟᱢ ᱠᱮᱫᱮᱭᱟ, ᱢᱟᱥᱮ ᱟᱱ ᱦᱟᱱᱛᱮ ᱪᱟᱞᱟᱣ ᱠᱚᱜᱼᱟ ᱦᱩᱱᱟᱹᱝ᱾ ᱟᱨ ᱚᱠᱟ ᱠᱚᱨᱮ ᱞᱤᱧ ᱯᱟᱱᱛᱮ ᱠᱮᱭᱟ ᱦᱩᱱᱟᱹᱝ? ᱟᱨᱦᱚᱸ ᱞᱟᱹᱭᱟ ᱟᱢᱜᱮᱢ ᱵᱩᱞ ᱠᱟᱱᱟ, ᱤᱧ ᱫᱚᱧ ᱥᱚᱛᱮ ᱜᱮᱭᱟ, ᱟᱢ ᱫᱚ ᱩᱞᱴᱟᱹᱣ ᱠᱟᱛᱷᱟᱢ ᱞᱟᱹᱭᱟ᱾ ᱮ ᱵᱟᱹᱵᱩ, ᱤᱧ ᱵᱟᱹᱧ ᱯᱟᱹᱛᱭᱟᱹᱜ ᱜᱮᱭᱟ, ᱟᱵᱚ ᱚᱲᱟᱜ ᱫᱚ ᱱᱚᱜᱼᱚᱭ ᱥᱮᱴᱮᱨᱚᱜ ᱠᱟᱱᱟ ᱢᱟᱲᱟᱝ ᱨᱮ, ᱵᱩᱡᱷᱟᱹᱣ? ᱮᱱᱟ ᱢᱟᱲᱟᱝ ᱨᱮᱫᱚ ᱵᱟᱝᱟ, ᱯᱟᱹᱪᱷᱞᱟᱹ ᱥᱮᱱ᱾ ᱤᱧ ᱫᱚ ᱟᱹᱰᱤ ᱡᱳᱨ ᱜᱮ ᱵᱩᱞ ᱠᱟᱱᱟ, ᱢᱟ᱾ ᱦᱮᱸ ᱛᱚ, ᱵᱩᱡᱷᱟᱹᱣ ᱚᱱᱛᱮ ᱫᱚ ᱵᱟᱝᱟ᱾ ᱮᱱᱟ ᱥᱟᱵ ᱢᱮ᱾ ᱮ ᱵᱟᱹᱵᱩ, ᱥᱟᱵ ᱢᱮ᱾ ᱥᱟᱵ ᱢᱮ᱾ ᱵᱟᱹᱵᱩ, ᱥᱟᱵ ᱢᱮ᱾ ᱮ ᱵᱟᱹᱵᱩ, ᱪᱚᱞᱚ ᱠᱟᱹᱴᱤᱡ ᱠᱟᱹᱴᱤᱡ᱾ ᱚᱠᱟ ᱥᱮᱱ ᱵᱚᱱ ᱥᱮᱱᱚᱜ? ᱦᱟᱱᱛᱮ, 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 ᱢᱟᱲᱟᱝ ᱥᱮᱱ᱾ ᱟᱫᱚᱧ ᱦᱟᱱᱛᱮ ᱛᱟᱭᱱᱚᱢ ᱥᱮᱱᱚᱜ ᱥᱮᱱ᱾ ᱠᱟᱱᱟ, ᱪᱮᱫ ᱯᱮ ᱜᱚᱦᱚᱲ ᱵᱟᱲᱟᱭ? ᱟᱫᱚ ᱵᱟᱢ ᱛᱟᱲᱟᱢ ᱫᱟᱲᱮᱭᱟᱜ ᱠᱟᱱ ᱫᱚ ᱫᱟᱹᱭ᱾ ᱪᱚ, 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 ᱪᱚ᱾ ᱢᱟᱥᱮ ᱧᱮᱞᱮ ᱢᱮ᱾ ᱚᱠᱟ ᱞᱮᱠᱟᱭ ᱛᱟᱲᱟᱢ ᱮᱫᱟ? ᱪᱚᱞᱚ᱾ ᱵᱟᱹᱧ ᱥᱩᱨ ᱫᱟᱲᱮᱭᱟᱜ ᱠᱟᱱᱟ, ᱟᱹᱰᱤ ᱜᱟᱱ ᱦᱟᱢᱟᱞ ᱠᱟᱱᱟ᱾ ᱪᱮᱫᱟᱜ ᱮᱢ ᱢᱟᱲᱟᱝ ᱠᱟᱱᱟ, ᱢᱟᱹᱭ? ᱡᱟᱦᱟᱸ ᱞᱮᱠᱟ ᱛᱮᱜᱮ ᱚᱲᱟᱜ ᱞᱟᱝ ᱥᱮᱴᱮᱨᱮᱭᱟ᱾ ᱮ ᱫᱟᱹᱭ, ᱮᱱᱟ ᱵᱮᱨᱮᱫ ᱢᱮ᱾ ᱮᱱᱟ ᱢᱟᱥᱮ ᱚᱠᱟ ᱞᱮᱠᱟᱛᱮ ᱚᱲᱟᱜ ᱟᱢ ᱫᱚ ᱪᱟᱞᱟᱣ ᱞᱮᱱ ᱢᱮ ᱱᱟᱦᱟᱜ, ᱤᱨᱤᱞ ᱢᱮ ᱴᱷᱮᱱᱤᱧ ᱞᱟᱹᱭᱮᱫ ᱢᱮᱭᱟ᱾ ᱟᱢ ᱫᱚ ᱤᱨᱤᱞ ᱤᱧ ᱴᱷᱮᱱᱤᱧ ᱞᱟᱹᱭ ᱠᱟᱢ ᱠᱟᱱᱟ ᱱᱟᱦᱟᱜ᱾ ᱩᱱᱟᱹᱜ ᱧᱩ ᱫᱚ ᱚᱠᱚᱭ ᱞᱟᱹᱭ ᱠᱟᱢ? ᱢᱟ, ᱤᱧ ᱢᱟ ᱵᱟᱹᱧ ᱦᱮᱸ᱾ ᱦᱟᱯᱮ, ᱵᱟᱹᱧ ᱵᱩᱡᱷᱟᱹᱣ ᱫᱟᱲᱮᱭᱟᱜ ᱠᱟᱱᱟ, ᱦᱟᱱᱛᱮ ᱱᱟᱛᱮᱜ ᱠᱟᱱᱟ ᱵᱚᱱ, ᱚᱠᱚᱭ ᱦᱟᱸᱜ ᱮ ᱵᱷᱩᱞ ᱟᱠᱟᱱᱟ? ᱟᱢ ᱜᱮᱢ ᱵᱷᱩᱞ ᱟᱠᱟᱱᱟ, ᱟᱨ ᱚᱠᱚᱭ ᱵᱷᱩᱞ ᱟᱠᱟᱱᱟ? ᱤᱧᱤᱧ ᱵᱷᱩᱞ ᱟᱠᱟᱱᱟ? ᱦᱳᱭ, ᱦᱟᱛᱚᱢ᱾ ᱤᱧ ᱵᱷᱩᱞ ᱠᱷᱟᱱ ᱢᱟ ᱤᱧ ᱦᱟᱱᱛᱮ ᱱᱟᱛᱮ ᱠᱟᱛᱷᱟ, ᱟᱫᱚ ᱟᱯᱮ ᱫᱚ ᱪᱮᱫᱟᱜ ᱯᱮ ᱦᱟᱱᱛᱮ ᱱᱟᱛᱮᱜ ᱠᱟᱱᱟ? ᱟᱢ ᱜᱮ ᱠᱩᱭᱱᱴᱟᱞᱮᱢ ᱦᱟᱢᱟᱞᱟ, ᱟᱫᱚ ᱟᱢ ᱡᱟᱦᱟᱸ ᱥᱮᱱᱮᱢ ᱴᱟᱱᱟᱜ ᱠᱟᱱᱟ ᱥᱮ, ᱟᱞᱮ ᱦᱚᱸ ᱚᱱᱛᱮ ᱜᱮᱞᱮ ᱚᱱᱛᱮ ᱜᱮᱢ ᱴᱟᱱᱟᱣᱮᱫ ᱞᱮᱭᱟ᱾ ᱚᱱᱟ ᱪᱚᱞᱚ, ᱪᱚᱞᱚ᱾ ᱵᱟᱹᱧ ᱢᱮᱱ᱾ ᱪᱚᱞᱚ, ᱮ ᱢᱟᱹᱭ, ᱪᱚᱞᱚ, ᱪᱚᱞᱚ ᱟᱯᱮ ᱫᱚ ᱱᱟ᱾ ᱛᱟᱲᱟᱢ ᱯᱮ, ᱡᱟᱦᱟᱸ ᱞᱮᱠᱟ ᱛᱮᱜᱮ ᱥᱮ᱾ ᱤᱧ ᱫᱚ ᱦᱟᱸᱜ ᱤᱧ ᱪᱟᱞᱟᱣ ᱤᱫᱤᱜ ᱜᱮᱭᱟ ᱦᱟᱸᱜ, ᱟᱯᱮ ᱜᱮ ᱚᱠᱟ ᱞᱮᱠᱟ ᱯᱮ ᱛᱟᱲᱟᱢᱮᱜᱼᱟ, ᱤᱧ ᱫᱩᱧ ᱵᱮᱥ ᱜᱮᱭᱟ᱾ ᱥᱩᱠᱨᱤ ᱡᱤᱞ ᱠᱚ ᱥᱮ ᱪᱮᱫ ᱠᱚᱵᱤᱱ ᱡᱚᱢ ᱦᱚᱪᱚ ᱠᱮᱫᱟ, ᱟᱹᱰᱤ ᱜᱟᱱ ᱦᱟᱢᱟᱞ ᱠᱟᱱ ᱫᱚ ᱦᱟᱛᱚᱢ᱾ ᱪᱮᱫ ᱠᱚᱛᱟᱨ ᱠᱚ ᱪᱟᱠᱷᱱᱟ ᱞᱮᱫ ᱛᱟᱦᱮᱸᱫ, ᱥᱩᱠᱨᱤ ᱞᱟᱡ ᱥᱮ ᱪᱮᱫ? ᱪᱮᱫ ᱠᱚᱛᱟᱨ ᱠᱚ ᱪᱟᱠᱷᱱᱟ ᱞᱮᱫᱼᱟ ᱱᱩᱭ? ᱦᱳᱭ᱾ ᱚᱲᱟᱜ ᱵᱚᱱ ᱥᱮᱴᱮᱨ ᱠᱮᱜᱼᱟ᱾ ᱟᱹᱣᱨᱤ ᱜᱮᱵᱚᱱ ᱥᱮᱴᱮᱨᱟ᱾ ᱟᱹᱰᱤ ᱞᱟᱡᱟᱣ ᱯᱟᱲᱟ ᱫᱚ᱾ ᱢᱟᱥᱮ᱾ ᱞᱟᱡᱟᱣ ᱜᱤᱧ ᱵᱩᱡᱷᱟᱹᱣᱮᱫᱼᱟ᱾ ᱮ ᱵᱟᱹᱵᱩ, ᱟᱞᱚᱢ ᱞᱟᱡᱟᱜᱼᱟ ᱥᱮ, ᱠᱟᱹᱴᱤᱡ ᱛᱟᱞᱟᱝ᱾ ᱮ ᱢᱟᱹᱭ, ᱥᱤᱫᱷᱟᱹ ᱧᱚᱜ ᱛᱟᱲᱟᱢ ᱢᱮᱥᱮ, ᱥᱚᱡᱷᱮ ᱧᱚᱜ ᱛᱟᱲᱟᱢ ᱢᱮ᱾ ᱥᱚᱡᱷᱮ ᱧᱚᱜ ᱢᱮ᱾ ᱮ ᱫᱮ᱾ ᱦᱮᱸ᱾ ᱟᱨ ᱢᱤᱫ ᱪᱟᱨ ᱜᱟᱱ ᱧᱟᱢ᱾ ᱮᱱᱟ ᱧᱮᱞ ᱟᱠᱟᱱᱟ᱾ ᱱᱚᱰᱮ ᱵᱩᱞ ᱛᱮᱫᱚ ᱵᱟᱭ ᱥᱟᱢᱵᱲᱟᱣ ᱫᱟᱲᱮᱭᱟᱜ ᱠᱟᱱᱟ, ᱥᱟᱵ ᱟᱠᱟᱫᱮᱭᱟ ᱵᱚ ᱯᱮ ᱦᱚᱲ ᱛᱮ᱾ ᱦᱮᱸ᱾ ᱟᱨᱦᱚᱸ ᱧᱩ ᱞᱟᱹᱜᱤᱫ ᱫᱚ ᱟᱨᱦᱚᱸ ᱧᱩ ᱞᱟᱹᱜᱤᱫ ᱮᱢ ᱠᱷᱚᱡᱚᱜ ᱠᱟᱱᱟ᱾ ᱤᱱᱟᱹᱜ ᱜᱮ ᱵᱟᱲᱮ ᱤᱭᱟᱹ᱾ ᱮ ᱵᱟᱹᱵᱩ, ᱟᱞᱚᱢ ᱟᱹᱲᱤᱥᱚᱜᱼᱟ ᱵᱟᱹᱵᱩ᱾ ᱮ ᱵᱟᱹᱵᱩ᱾ ᱚᱠᱚᱭ ᱵᱟᱹᱵᱩᱭ ᱦᱮᱡ? ᱮ ᱵᱟᱹᱵᱩ, ᱟᱞᱚᱢ ᱨᱟᱜᱟ᱾ ᱨᱚᱠᱮᱴ᱾ ᱵᱟᱹᱵᱩ ᱨᱚᱠᱮᱴ᱾ ᱟᱞᱚᱢ ᱨᱟᱜᱟ ᱥᱮ᱾ ᱤᱧ ᱫᱚ ᱨᱚᱠᱮᱴ ᱫᱚ ᱵᱟᱝ, ᱤᱧ ᱫᱚ ᱨᱩᱴᱷᱤᱭᱟᱹ, ᱤᱧ ᱵᱟᱵᱟ ᱫᱚ ᱨᱚᱠᱮᱴ, ᱤᱧ ᱵᱟᱵᱟ ᱧᱩᱛᱩᱢ ᱫᱚ᱾ ᱤᱧ ᱫᱚ ᱨᱚᱠᱮᱴ ᱦᱚᱯᱚᱱ ᱨᱩᱴᱷᱤᱭᱟᱹ᱾ ᱚ, ᱦᱟᱯᱮ, ᱨᱚᱠᱮᱴ ᱦᱚᱯᱚᱱ ᱨᱩᱴᱷᱤᱭᱟᱹ᱾ ᱨᱩᱴᱷᱤᱭᱟᱹ, ᱦᱳᱭ᱾ ᱨᱚᱠᱮᱴ ᱫᱚ ᱚᱠᱚᱭ? ᱨᱚᱠᱮᱴ ᱫᱚ ᱤᱧ ᱵᱟᱵᱟ᱾ ᱚᱦᱚ, ᱨᱚᱠᱮᱴ ᱫᱚ ᱟᱢ ᱵᱟᱵᱟ? ᱦᱳᱭ᱾ ᱟᱢ ᱵᱟᱢ ᱵᱷᱟᱹᱵᱤᱭᱮᱫᱼᱟ ᱵᱚᱞᱮ ᱚᱱᱟ ᱠᱷᱚᱭᱱᱤ ᱨᱚᱠᱮᱴ, ᱚᱱᱟ ᱨᱚᱠᱮᱴ ᱫᱚ ᱵᱟᱝᱟ᱾ ᱦᱳᱭ᱾ ᱢᱟᱱᱮ? ᱤᱧ ᱵᱟᱵᱟᱣᱟᱜ ᱧᱩᱛᱩᱢ ᱨᱚᱠᱮᱴ᱾ ᱨᱚᱠᱮᱴ᱾ ᱟᱨ ᱤᱧᱟᱹᱜ ᱧᱩᱛᱩᱢ ᱫᱚ ᱨᱩᱴᱷᱤᱭᱟᱹ᱾ ᱪᱚᱞᱚ, ᱪᱚᱞᱚ᱾ ᱮ ᱵᱟᱹᱵᱩ, ᱟᱹᱰᱤ ᱜᱟᱱᱮᱢ ᱥᱟᱦᱟᱡᱽᱡᱚ ᱠᱮᱫ ᱞᱤᱧᱟ ᱵᱟᱹᱵᱩ᱾ ᱟᱹᱰᱤ ᱜᱟᱱ, ᱟᱹᱰᱤ ᱜᱟᱱ᱾ ᱚᱲᱟᱜ ᱠᱟᱹᱴᱤᱡ ᱵᱚ ᱥᱮᱴᱮᱨ ᱜᱚᱫ ᱠᱟᱭ ᱜᱮ ᱦᱟᱸᱜ᱾ ᱠᱟᱭ ᱜᱮ, ᱟᱫᱚ ᱚᱠᱚᱭ ᱱᱩᱭ ᱥᱟᱞᱟᱜ ᱫᱚ ᱱᱟᱜ ᱤᱧ ᱫᱚ ᱟᱫᱚ ᱵᱟᱹᱧ ᱫᱟᱲᱮᱭᱟᱜᱼᱟ ᱱᱟ ᱱᱩᱭ ᱥᱟᱞᱟᱜ ᱫᱚ᱾